ᱢᱟᱨᱮ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ, ᱚᱱᱚᱞᱤᱭᱟᱹ ᱢᱟᱱᱚᱱᱤᱭᱟᱹ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱥᱚᱢᱟᱭ ᱠᱤᱥᱠᱩ᱾ ᱛᱮᱦᱮᱧ ᱫᱚᱵᱚᱱ ᱟᱸᱡᱚᱢᱟ ᱞᱤᱴᱟᱹ ᱛᱮ ᱢᱟᱹᱱᱢᱤ ᱟᱹᱥᱩᱞᱚᱜ ᱤᱛᱟᱹ ᱟᱨ ᱜᱟᱹᱭ ᱰᱟᱝᱨᱟ ᱪᱟᱞ, ᱯᱤᱞᱪᱩ ᱦᱟᱲᱟᱢ ᱯᱤᱞᱪᱩ ᱵᱩᱰᱷᱤ, ᱢᱚᱬᱮ ᱡᱚᱲ ᱠᱚᱲᱟ ᱠᱩᱲᱤ ᱵᱟᱹᱦᱩ ᱡᱟᱶᱟᱭ ᱠᱟᱛᱮ ᱡᱩᱨᱤ ᱡᱚᱛᱟ ᱠᱟᱛᱮ ᱡᱩᱫᱟᱹ ᱡᱩᱫᱟᱹ ᱠᱤᱱ ᱚᱲᱟᱜ ᱫᱩᱣᱟᱹᱨᱟᱫ ᱠᱚᱣᱟ᱾ ᱦᱩᱰᱤᱧ ᱠᱩᱲᱤ ᱯᱩᱲᱜᱤ ᱫᱚ ᱟᱹᱠᱤᱱ ᱴᱷᱮᱱ ᱠᱤᱱ ᱫᱚᱦᱚ ᱠᱮᱫᱮᱭᱟ᱾ ᱫᱤᱱ ᱫᱤᱱ ᱛᱮ ᱢᱚᱬᱮ ᱠᱚᱲᱟ ᱠᱩᱲᱤ ᱨᱮᱱ ᱯᱚᱝ ᱯᱚᱝᱲᱟ ᱜᱤᱫᱽᱨᱟᱹ ᱯᱤᱫᱽᱨᱟᱹ ᱠᱚ ᱡᱟᱣᱟ ᱛᱮ ᱡᱚᱲ ᱡᱚᱲ ᱠᱚ ᱦᱩᱭᱩᱜ ᱤᱫᱤᱭᱮᱱᱟ᱾ ᱧᱮᱞ ᱧᱮᱞ ᱛᱮᱠᱚ ᱥᱟᱸᱜᱮ ᱤᱫᱤᱭᱮᱱᱟ᱾ ᱞᱤᱴᱟᱹ ᱫᱤᱱᱟᱹᱢ ᱜᱮ ᱱᱩᱠᱩ ᱦᱤᱨᱤᱭᱟᱫ ᱠᱚᱣᱟᱭ᱾ ᱱᱩᱠᱩᱣᱟᱜ ᱪᱷᱩᱛ ᱯᱷᱮᱨᱟᱣ ᱠᱟᱹᱢᱤ ᱦᱚᱸ, ᱪᱷᱟᱹᱴᱭᱟᱹᱨ ᱠᱟᱹᱢᱤ ᱦᱚᱸᱭ ᱩᱫᱩᱜ ᱵᱟᱲᱟᱣᱟᱫ ᱠᱚᱣᱟᱭ᱾ ᱫᱤᱱ ᱫᱤᱱ ᱛᱮ ᱯᱚ ᱯᱚᱝᱲᱟ ᱠᱚ ᱥᱟᱸᱜᱮᱭᱮᱱ ᱠᱷᱟᱱ ᱵᱤᱨ ᱨᱮᱱᱟᱝ ᱡᱚ ᱵᱤᱞᱤ ᱛᱮ ᱟᱨ ᱵᱤᱨ ᱨᱮᱱᱟᱝ ᱡᱤᱭᱟᱹᱞᱤ ᱥᱮᱸᱫᱽᱨᱟ ᱠᱟᱛᱮ ᱞᱟᱡ ᱵᱟᱝ ᱵᱤ ᱞᱮᱱ ᱛᱟᱠᱚᱣᱟ ᱠᱷᱟᱱ ᱞᱤᱴᱟᱹ ᱥᱚᱨᱚᱜᱽᱯᱩᱨᱤ ᱠᱷᱚᱱ ᱴᱷᱟᱹᱠᱩᱨ ᱴᱷᱮᱱ ᱥᱮᱱ ᱠᱟᱛᱮ ᱪᱟᱹᱣᱨᱤᱭᱟᱹ ᱢᱮᱞᱟ ᱨᱮ ᱱᱩᱠᱩ ᱢᱟᱹᱱᱢᱤ ᱟᱹᱥᱩᱞᱟᱜ ᱡᱚᱢᱟᱜ ᱫᱩᱨᱤᱵᱽ ᱥᱤᱨᱡᱚᱱ ᱨᱮᱱᱟᱝ ᱠᱟᱛᱷᱟᱭ ᱜᱟᱞᱚᱪ ᱠᱮᱫᱟᱭ᱾ ᱴᱷᱟᱹᱠᱩᱨ ᱴᱷᱮᱱ ᱢᱮᱱ ᱠᱮᱫᱟᱭ᱾ ᱴᱷᱟᱹᱠᱩᱨᱮ ᱢᱮᱛᱟᱫᱮᱭᱟᱭ, ᱮᱦᱳ ᱞᱤᱴᱟᱹ ᱜᱚᱰᱮᱛ, ᱫᱳ ᱢᱟᱹᱱᱢᱤ ᱟᱹᱥᱩᱞᱚᱜ ᱡᱚᱢᱟᱜ ᱞᱟᱹᱜᱤᱫ ᱡᱚᱢᱟᱜ ᱤᱛᱟᱹ ᱤᱫᱤᱭ ᱢᱮ, ᱤᱫᱤᱭ ᱢᱮ ᱜᱩᱫᱽᱞᱤ, ᱥᱟᱢᱟ, ᱢᱟᱹᱱᱰᱤ, ᱦᱩᱲᱩ, ᱜᱩᱦᱩᱢ, ᱛᱩᱲᱤ, ᱛᱤᱞᱢᱤᱧ, ᱡᱚᱱᱰᱨᱟ, ᱵᱟᱡᱽᱲᱟ, ᱨᱟᱢᱲᱟ, ᱦᱚᱲᱮᱡ, ᱢᱩᱜᱤ, ᱢᱚᱥᱨᱤ, ᱦᱚᱛᱚᱫ, ᱠᱚᱸᱰᱷᱟ, ᱵᱮᱸᱜᱟᱲ, ᱢᱟᱹᱨᱤᱪ, ᱢᱟᱞᱦᱟᱱ, ᱜᱷᱟᱸᱜᱽᱨᱟ ᱮᱢᱟᱱ ᱮᱢᱟᱱ ᱯᱷᱚᱞᱚᱱ ᱠᱩᱴᱟᱹ ᱨᱮᱱᱟᱝ ᱤᱫᱤ ᱠᱟᱛᱮ ᱯᱤᱞᱪᱩ ᱦᱚᱯᱚᱱ ᱠᱚ ᱫᱷᱟᱹᱨᱛᱤ ᱯᱩᱨᱤ ᱪᱟᱥ ᱦᱚᱪᱚ ᱠᱚᱢ᱾ ᱟᱨ ᱥᱚᱨᱚᱜᱽᱯᱩᱨᱤ ᱨᱮᱱ ᱠᱟᱹᱯᱤᱞ ᱜᱟᱹᱭ, ᱵᱤᱛᱠᱤᱞ ᱜᱟᱹᱭ, ᱵᱷᱟᱸᱜᱟ ᱟᱹᱰᱤᱭᱟᱹ, ᱠᱟᱸᱰᱟ ᱟᱹᱰᱤᱭᱟᱹ ᱛᱚᱲᱮ ᱥᱩᱛᱟᱹᱢ ᱛᱮ ᱫᱷᱟᱹᱨᱛᱤ ᱯᱩᱨᱤ ᱨᱮᱱᱟᱝ ᱴᱟᱴᱮ ᱡᱷᱟᱹᱨᱤ ᱯᱤᱛᱚᱞ ᱵᱟᱸᱫᱷ ᱨᱮ ᱟᱬᱜᱚ ᱠᱟᱛᱮ ᱟᱬᱜᱚ ᱠᱚᱢ ᱫᱳ᱾ ᱵᱷᱟᱸᱜᱟ ᱟᱹᱰᱤᱭᱟᱹ ᱟᱨ ᱠᱟᱸᱰᱟ ᱟᱹᱰᱤᱭᱟᱹ ᱛᱮ ᱱᱟᱦᱮᱞ ᱛᱮ ᱢᱟᱹᱱᱢᱤ ᱪᱟᱥ ᱦᱚᱪᱚ ᱠᱚᱢ᱾ ᱜᱟᱹᱭ ᱵᱤᱛᱠᱤᱞ ᱛᱮ ᱱᱩᱠᱩ ᱠᱚ ᱵᱩᱴᱚᱜᱼᱟ᱾ ᱩᱱᱠᱩᱣᱟᱜ ᱛᱚᱣᱟ ᱫᱟᱦᱮ ᱛᱮ ᱟᱵᱚᱨᱮᱱ ᱫᱮᱵᱽᱞᱳᱠ ᱠᱚ ᱥᱮᱵᱟ ᱵᱚᱱᱟ ᱟᱨ ᱟᱵᱚᱣᱟᱜ ᱤᱛᱟᱹ ᱛᱚᱣᱟ ᱫᱟᱦᱮ ᱟᱠᱚ ᱠᱚ ᱡᱚᱢᱟ᱾ ᱱᱩᱠᱩ ᱜᱟᱹᱭ ᱰᱟᱝᱨᱟ ᱫᱚ ᱢᱟᱹᱱᱢᱤ ᱵᱚᱸᱜᱟ ᱵᱟᱲᱟᱵᱟᱲᱤ ᱢᱟᱱᱟᱣ ᱠᱚᱢᱟ ᱠᱚ᱾ ᱱᱟᱣᱟ ᱡᱚ ᱵᱤᱞᱤ, ᱱᱟᱣᱟ ᱯᱷᱚᱥᱚᱞ ᱠᱩᱴᱟᱹᱣ ᱟᱨᱡᱟᱣ ᱠᱟᱛᱮ ᱟᱵᱚ ᱫᱮᱵᱚᱞᱳᱠ ᱠᱚ ᱯᱳᱭᱞᱳ ᱠᱚ ᱵᱚᱸᱜᱟ ᱟᱵᱚᱱᱟ᱾ ᱟᱵᱚ ᱤᱛᱟᱹ ᱫᱟᱜ ᱠᱚ ᱡᱚᱢᱟ, ᱚᱱᱟ ᱜᱮᱠᱚ ᱞᱟᱹᱭ ᱟᱠᱚ ᱢᱮ᱾ ᱮᱱ ᱦᱤᱞᱳᱜ ᱞᱤᱴᱟᱹ ᱜᱚᱰᱮᱛ ᱟᱵᱚ ᱥᱮᱵᱚᱠ ᱟᱨ ᱟᱵᱚᱣᱟᱜ ᱤᱛᱟᱹ ᱟᱨᱥᱮ ᱡᱚᱢ ᱞᱟᱹᱜᱤᱫ ᱜᱮ ᱫᱷᱟᱹᱨᱛᱤ ᱨᱮ ᱢᱟᱹᱱᱢᱤ ᱥᱤᱨᱡᱚᱱ ᱫᱚ ᱦᱩᱭ ᱟᱠᱟᱱᱟ᱾ ᱟᱵᱚᱨᱮᱱ ᱦᱟᱹᱛᱤ ᱥᱟᱫᱚᱢ ᱠᱚᱦᱚᱸ ᱩᱱᱠᱩ ᱪᱟᱞ ᱟᱠᱚ ᱢᱮ, ᱟᱵᱚ ᱞᱟᱹᱜᱤᱫ ᱠᱚ ᱡᱚᱛᱚᱱ ᱡᱚᱜᱟᱣ ᱠᱚᱣᱟ᱾ ᱫᱷᱟᱹᱨᱛᱤ ᱨᱮ ᱟᱵᱚᱣᱟᱜ ᱯᱟᱴᱟ ᱫᱚᱦᱚ ᱞᱟᱹᱜᱤᱫ ᱡᱟᱦᱟᱸᱭ ᱠᱚ ᱨᱟᱡᱽ ᱨᱟᱯᱟᱡᱚᱜᱼᱟ, ᱩᱱᱠᱩ ᱦᱟᱹᱛᱤ ᱥᱟᱫᱚᱢ ᱛᱮᱠᱚ ᱫᱮᱡᱚᱜᱼᱟ᱾ ᱟᱨ ᱩᱲᱩᱜ ᱯᱷᱩᱲᱩᱜ, ᱢᱮᱨᱚᱢ, ᱵᱷᱤᱰᱤ, ᱥᱩᱠᱨᱤ, ᱥᱤᱢ ᱦᱚᱸ ᱪᱟᱞ ᱟᱠᱚ ᱢᱮ᱾ ᱱᱩᱠᱩ ᱟᱵᱚ ᱫᱮᱵᱚᱞᱳᱠ ᱠᱚ ᱴᱷᱮᱱ ᱫᱟᱲᱮ ᱠᱟᱛᱮ ᱠᱚ ᱥᱳᱯᱨᱳᱫ ᱠᱚᱣᱟ᱾ ᱛᱚᱵᱮ ᱱᱩᱠᱩ ᱡᱤᱱᱤᱥ ᱡᱚᱲᱟ ᱡᱮᱱᱚ ᱵᱷᱟᱜᱮ ᱴᱷᱤᱠ ᱠᱚ ᱡᱚᱢ ᱦᱚᱪᱚ ᱠᱚᱢᱟ᱾ ᱱᱩᱠᱩᱣᱟᱜ ᱡᱚᱢᱟᱜ ᱛᱟᱥᱟᱫ ᱫᱟᱨᱮ ᱱᱟᱹᱲᱤ ᱥᱟᱠᱟᱢ ᱜᱮ ᱫᱷᱟᱹᱨᱛᱤ ᱯᱩᱨᱤ ᱨᱮᱧ ᱥᱤᱨᱡᱟᱹᱣ ᱟᱠᱟᱫᱟ᱾ ᱞᱤᱴᱟᱹᱭ ᱢᱮᱱ ᱠᱮᱫᱟᱭ, ᱛᱟᱹᱭ ᱜᱮ ᱦᱩᱭᱩᱜᱼᱟ ᱴᱷᱟᱹᱠᱩᱨ, ᱟᱢᱟᱝ ᱥᱚ ᱥᱟᱱᱟᱢᱟᱜ ᱜᱮ ᱢᱟᱹᱱᱢᱤ ᱴᱷᱮᱱᱤᱧ ᱪᱟᱞᱟ᱾ ᱟᱢᱟᱝ ᱥᱚ ᱫᱟᱲᱮ ᱜᱮ ᱫᱷᱟᱹᱨᱛᱤ ᱨᱮ ᱢᱟᱹᱱᱢᱤ ᱛᱟᱞᱟᱨᱤᱧ ᱡᱤᱭᱚᱲᱟ᱾ ᱱᱮᱦᱚ ᱴᱷᱟᱹᱠᱩᱨ, ᱴᱷᱟᱹᱠᱩᱨ ᱟᱢᱟᱜ ᱤᱧᱟᱜ ᱡᱚᱦᱟᱨ ᱟᱛᱟᱝ ᱢᱮ᱾ ᱴᱷᱟᱹᱠᱩᱨ ᱡᱚᱦᱟᱨ ᱠᱟᱛᱮ ᱞᱤᱴᱟᱹ ᱫᱷᱟᱹᱨᱛᱤ ᱯᱩᱨᱤ ᱥᱮᱱ ᱮᱱᱟᱭ᱾ ᱫᱷᱟᱹᱨᱛᱤ ᱯᱩᱨᱤ ᱨᱮᱱᱟᱝ ᱴᱟᱴᱮ ᱡᱷᱟᱲᱮ ᱯᱤᱛᱚᱞ ᱵᱟᱸᱫᱷ ᱨᱮ ᱥᱮᱨᱢᱟ ᱯᱩᱨᱤ ᱥᱮ ᱥᱚᱨᱚᱜᱽ ᱯᱩᱨᱤ ᱠᱷᱚᱱ ᱜᱟᱹᱭ ᱠᱟᱰᱟ ᱰᱟᱝᱨᱟ ᱛᱚᱲᱮ ᱥᱩᱛᱟᱹᱢ ᱛᱮ ᱟᱬᱜᱚ ᱠᱮᱫ ᱠᱚᱣᱟᱭ᱾ ᱢᱤᱫᱴᱟᱝ ᱟᱹᱰᱤᱭᱟᱹ ᱟᱨ ᱢᱤᱫᱴᱟᱝ ᱜᱟᱹᱭ ᱱᱚᱝᱠᱟ ᱠᱟᱛᱮ ᱯᱤᱞᱪᱩ ᱦᱚᱯᱚᱱ ᱠᱚᱴᱷᱮᱱ ᱪᱟᱞᱟᱫ ᱠᱚᱣᱟᱭ᱾ ᱯᱤᱛᱚᱞ ᱵᱟᱸᱫᱟ ᱠᱷᱚᱱ ᱡᱤᱱᱤᱥ ᱡᱚᱲᱟ ᱟᱹᱜᱩ ᱠᱟᱛᱮ ᱯᱤᱞᱪᱩ ᱦᱚᱯᱚᱱ ᱠᱚᱦᱚᱸ ᱫᱚᱢᱮ ᱠᱚ ᱠᱩᱥᱤ ᱮᱱᱟ᱾ ᱥᱚᱨᱚᱜᱽᱯᱩᱨᱤ ᱠᱷᱚᱱ ᱴᱷᱟᱹᱠᱩᱨᱟᱜ ᱛᱮᱭᱟᱨ ᱱᱟᱦᱮᱞ ᱦᱚᱸ ᱞᱤᱴᱟᱹᱭ ᱯᱤᱞᱪᱩ ᱦᱚᱯᱚᱱ ᱠᱚᱴᱷᱮᱱ ᱪᱟᱞ ᱠᱮᱫᱟᱭ᱾ ᱟᱹᱰᱤᱭᱟᱹ ᱰᱟᱝᱨᱤ ᱯᱤᱞᱪᱩ ᱦᱚᱯᱚᱱ ᱠᱚ ᱫᱷᱟᱹᱨᱛᱤᱯᱩᱨᱤ ᱨᱮᱱᱟᱝ ᱰᱟᱹᱦᱤ ᱵᱟᱸᱫᱷ ᱠᱚ ᱞᱟᱹᱦᱩᱫ ᱦᱚᱪᱚ ᱠᱮᱫ ᱠᱚᱣᱟᱭ᱾ ᱯᱳᱭᱞᱳ ᱫᱚ ᱞᱤᱴᱟᱹ ᱜᱮ ᱯᱤᱞᱪᱩ ᱦᱚᱯᱚᱱ ᱠᱚᱭ ᱥᱤᱭᱳᱜ ᱩᱫᱩᱜ ᱟᱫ ᱠᱚᱣᱟᱭ᱾ ᱯᱤᱞᱪᱩ ᱦᱚᱯᱚᱱ ᱛᱮ ᱰᱟᱹᱦᱤ ᱰᱩᱝᱨᱤ ᱢᱟᱜ ᱥᱚᱢᱟᱱ ᱦᱚᱪᱚ ᱠᱮᱫ ᱠᱚᱣᱟᱭ᱾ ᱵᱟᱹᱫᱽ ᱨᱮ ᱞᱤᱴᱟᱹᱭ ᱥᱤᱭᱳᱜ ᱠᱟᱱ ᱨᱮ ᱡᱟᱦᱮᱨ ᱮᱨᱟ ᱡᱟᱦᱟᱸ ᱠᱟᱛᱷᱟᱭ ᱢᱮᱱ ᱮᱫᱟᱭ, ᱚᱱᱟ ᱜᱮ ᱵᱟᱦᱟ ᱰᱟᱦᱟᱨ ᱥᱮᱨᱮᱧ ᱨᱮ ᱜᱟᱜ ᱟᱠᱟᱱᱟ᱾ ᱱᱟᱯᱟᱭ ᱱᱟᱯᱟᱭ ᱠᱤᱫᱨᱤ ᱟᱛᱳ ᱠᱤᱫᱨᱤ ᱞᱟᱝ ᱥᱤᱭᱳᱜ, ᱞᱮᱦᱮᱜ ᱞᱮᱦᱮᱜ ᱵᱟᱹᱲᱤᱭᱚ ᱟᱛᱳ, ᱵᱟᱹᱲᱤᱭᱚ ᱞᱟᱝᱫᱟᱦᱚᱜ᱾ ᱥᱟᱫᱚᱢ ᱞᱮᱠᱟᱭ ᱩᱰᱤᱡ ᱵᱟᱹᱲᱤᱡ, ᱵᱟᱸᱰᱮ ᱞᱮᱠᱟᱱ ᱦᱮᱰᱮᱞ, ᱚᱠᱟ ᱨᱤᱱᱤᱡ ᱥᱤᱭᱳᱜ ᱵᱟᱲᱮᱡ, ᱚᱠᱟ ᱨᱮᱡᱚᱢ ᱫᱟᱭᱚᱜ᱾ ᱱᱟᱯᱟᱭ ᱱᱟᱯᱟᱭ ᱠᱤᱫᱨᱤ ᱟᱛᱳ, ᱠᱤᱫᱨᱤ ᱞᱟᱝ ᱥᱤᱭᱳᱜ, ᱞᱮᱦᱮᱜ ᱞᱮᱦᱮᱜ ᱵᱟᱹᱲᱤᱭᱚ ᱟᱛᱳ, ᱵᱟᱨᱮ ᱞᱮ ᱞᱟᱝᱫᱟᱦᱚᱜ᱾ ᱞᱤᱴᱟᱹ ᱩᱫᱩᱜ ᱥᱤᱭᱳᱜ ᱞᱮᱠᱟᱛᱮ ᱯᱤᱞᱪᱩ ᱦᱚᱯᱚᱱ ᱠᱚ ᱥᱤᱨᱡᱚᱱ ᱠᱚ ᱥᱤᱭᱳᱜ ᱠᱚ ᱯᱚᱨᱛᱚᱱ ᱠᱮᱫᱟ᱾ ᱞᱤᱴᱟᱹ ᱚᱱᱠᱟ ᱞᱮᱠᱟᱛᱮ ᱮᱛᱚᱢ ᱠᱷᱚᱱ ᱠᱚᱭᱮ ᱥᱮ ᱱᱟᱦᱮᱞ ᱮ ᱟᱹᱪᱩᱨ ᱩᱫᱩᱜ ᱟᱫ ᱠᱚᱣᱟᱭ, ᱡᱟᱦᱟᱸ ᱥᱮᱫ ᱪᱮ ᱫᱷᱟᱹᱨᱛᱤ ᱯᱩᱨᱤ ᱟᱹᱪᱩᱨᱚᱜ ᱠᱟᱱᱟ᱾ ᱱᱚᱣᱟ ᱥᱤᱭᱳᱜ ᱠᱟᱹᱢᱤ ᱯᱤᱞᱪᱩ ᱦᱚᱯᱚᱱ ᱠᱚ ᱢᱩᱫᱽᱨᱮ ᱨᱚᱛᱚᱱ ᱯᱚᱲᱟ ᱜᱮ ᱰᱷᱮᱨ ᱮ ᱯᱟᱹᱨᱩᱠᱷᱤᱭᱟᱹ ᱮᱱᱟᱭ᱾ ᱪᱟᱣᱲᱟ ᱵᱷᱟᱣᱲᱟ ᱩᱰᱤᱡ ᱛᱮ ᱨᱚᱛᱚᱱ ᱯᱚᱲᱟᱭ ᱥᱤᱭᱳᱜ ᱠᱟᱱ ᱨᱮ ᱱᱚᱝᱠᱟ ᱵᱚᱸᱜᱟ ᱰᱟᱦᱟᱨ ᱠᱚ ᱥᱮᱨᱮᱧ ᱟᱠᱟᱫᱟ᱾ ᱚᱠᱟ ᱨᱮᱡᱟᱢ ᱥᱤᱭᱳᱜ ᱠᱟᱱᱟ ᱨᱚᱛᱚᱱ ᱯᱚᱲᱟ, ᱚᱠᱟ ᱨᱮᱡᱟᱢ ᱫᱟᱦᱚᱜ ᱠᱟᱱᱟ ᱨᱚᱛᱚᱱ ᱯᱚᱲᱟ? ᱦᱤ ᱪᱟᱣᱲᱟ, ᱦᱤ ᱵᱷᱟᱣᱲᱟ, ᱦᱤ, ᱦᱤ, ᱦᱤ᱾ ᱪᱮᱨᱚ ᱦᱳ ᱱᱟᱜᱽᱞᱮ, ᱵᱟᱸᱫᱚ ᱦᱳ ᱵᱤᱪᱨᱤ᱾ ᱥᱟᱹᱨᱤ ᱜᱮ ᱪᱮᱨᱚ ᱱᱟᱜᱽᱞᱮ, ᱥᱟᱹᱨᱤ ᱜᱮ ᱵᱟᱸᱫᱚ ᱵᱤᱪᱨᱤ᱾ ᱦᱤ ᱪᱟᱣᱲᱟ, ᱦᱤ ᱵᱷᱟᱣᱲᱟ, ᱦᱤ, ᱦᱤ, ᱦᱤ᱾ ᱨᱚᱛᱚᱱ ᱯᱚᱲᱟ ᱵᱟᱹᱫᱽ ᱵᱟᱹᱭᱦᱟᱹᱲ ᱮ ᱥᱤ ᱞᱟᱹᱦᱩᱫ ᱠᱮᱫ ᱠᱷᱟᱱ, ᱞᱤᱴᱟᱹ ᱥᱮᱨᱢᱟ ᱯᱩᱨᱤ ᱠᱷᱚᱱ ᱴᱷᱟᱹᱠᱩᱨᱟᱜ ᱫᱚᱦᱚ ᱡᱚᱜᱟᱣ ᱚᱱᱟ ᱤᱛᱟᱹ ᱢᱟᱹᱱᱢᱤ ᱴᱷᱮᱱᱮ ᱪᱟᱞ ᱠᱮᱫᱟᱭ᱾ ᱯᱳᱭᱞᱳ ᱨᱮ ᱨᱚᱛᱚᱱ ᱯᱚᱲᱟ ᱥᱟᱢᱟ ᱟᱨ ᱢᱟᱱᱰᱤ ᱤᱛᱟᱹᱭ ᱮᱨ ᱠᱮᱫᱟᱭ᱾ ᱥᱟᱢᱟ ᱟᱨ ᱢᱟᱱᱰᱤ ᱡᱟᱱᱟᱢ ᱮᱱ ᱠᱷᱟᱱ ᱱᱚᱝᱠᱟ ᱰᱟᱦᱟᱨ ᱨᱮᱠᱚ ᱥᱮᱨᱮᱧ ᱟᱠᱟᱫᱟ᱾ ᱱᱟᱯᱟᱭ ᱱᱟᱯᱟᱭ ᱠᱤᱫᱨᱤ ᱟᱛᱳ, ᱥᱟᱢᱟ ᱜᱮᱪᱚ ᱡᱟᱱᱟᱢ ᱞᱮᱱ, ᱞᱮᱦᱮᱜ ᱞᱮᱦᱮᱜ ᱵᱟᱹᱲᱤᱭᱚ ᱟᱛᱳ, ᱢᱟᱱᱰᱤ ᱜᱮᱪᱚ ᱯᱩᱥᱩᱨ ᱞᱮᱱ᱾ ᱚᱱᱟ ᱛᱟᱭᱱᱚᱢ ᱤᱨᱤ ᱮᱨᱵᱟ ᱤᱛᱟᱹ ᱨᱚᱛᱚᱱ ᱯᱚᱲᱟᱭ ᱮᱨ ᱠᱮᱫᱟᱭ ᱠᱷᱟᱱ ᱚᱱᱟ ᱮᱨ ᱡᱚᱦᱚᱜ ᱱᱚᱝᱠᱟ ᱠᱚ ᱥᱮᱨᱮᱧ ᱠᱟᱫᱟ᱾ ᱤᱛᱟᱹ ᱢᱟ ᱤᱛᱟᱹ ᱦᱳ, ᱤᱨᱤ ᱢᱟ ᱤᱛᱟᱹ, ᱤᱛᱟᱹ ᱢᱟ ᱤᱛᱟᱹ ᱦᱳ, ᱮᱨᱵᱟ ᱢᱟ ᱤᱛᱟᱹ᱾ ᱵᱩᱨᱩ ᱢᱟ ᱪᱮᱛᱟᱱ ᱨᱮ ᱤᱨᱤ ᱢᱟ ᱜᱮᱞᱮ, ᱤᱨᱤ ᱢᱟ ᱜᱮᱞᱮ ᱦᱳ, ᱮᱨᱵᱟ ᱢᱟ ᱜᱮᱞᱮ᱾ ᱤᱨᱤ ᱢᱟ ᱜᱮᱞᱮ ᱦᱟᱞᱮ ᱢᱤᱨᱩ ᱠᱚ ᱡᱚᱢ ᱠᱮᱫ, ᱮᱨᱵᱟ ᱢᱟ ᱜᱮᱞᱮ ᱦᱟᱞᱮ ᱪᱟᱭᱟ ᱠᱚ ᱦᱟᱵᱮᱫ ᱠᱮᱫ᱾ ᱚᱱᱠᱟ ᱢᱤᱫ ᱢᱤᱫ ᱛᱮ ᱦᱳᱲᱳ, ᱜᱩᱦᱩᱢ, ᱛᱩᱲᱤ, ᱛᱤᱞᱤ, ᱛᱤᱞᱤᱧ ᱮᱢᱟᱱ ᱮᱢᱟᱱ ᱤᱛᱟᱹ ᱠᱚ ᱪᱟᱥ ᱠᱮᱫᱟ᱾ ᱪᱟᱥᱵᱟᱥ ᱠᱟᱛᱮ ᱞᱤᱴᱟᱹ ᱠᱟᱨᱛᱤ, ᱞᱟᱣ ᱞᱚᱠᱠᱷᱚᱱ, ᱵᱷᱤᱢ ᱚᱨᱡᱩᱱ, ᱞᱩᱜᱩ ᱵᱩᱥᱩ, ᱨᱚᱛᱚᱱ ᱯᱚᱲᱟ, ᱯᱤᱞᱪᱩ ᱦᱚᱯᱚᱱ ᱠᱚ ᱟᱹᱰᱤ ᱠᱤᱥᱟᱹᱬ ᱮᱱᱟ ᱠᱚ᱾ ᱦᱮᱥᱮᱡ ᱥᱮᱠᱮᱡ ᱱᱩᱠᱩ ᱢᱟᱹᱱᱢᱤ ᱠᱚ ᱵᱳᱴ ᱠᱟᱱᱟ᱾ ᱧᱮᱞᱛᱮ ᱥᱚᱨᱚᱜᱽᱯᱩᱨᱤ ᱠᱷᱚᱱ ᱴᱷᱟᱹᱠᱩᱨ ᱴᱷᱟᱹᱠᱩᱨᱟᱱ ᱟᱹᱰᱤ ᱠᱤᱱ ᱨᱟᱹᱥᱠᱟᱹᱭᱮᱱᱟ᱾ ᱞᱤᱴᱟᱹ ᱱᱩᱠᱩ ᱢᱟᱹᱱᱢᱤ ᱵᱷᱟᱜᱮ ᱴᱷᱤᱠ ᱡᱚᱛᱚᱱ ᱡᱚᱜᱟᱣᱮᱫ ᱠᱚᱣᱟᱭ᱾ ᱧᱮᱞᱛᱮ ᱞᱤᱴᱟᱹ ᱟᱹᱰᱤ ᱨᱟᱹᱥᱠᱟᱹ᱾ ᱞᱤᱴᱟᱹ ᱠᱤᱱ ᱥᱟᱨᱦᱟᱣ ᱠᱮᱫᱮᱭᱟ᱾ ᱵᱟᱲᱚ ᱵᱟᱹᱲᱨᱤ ᱞᱟᱹᱜᱤᱫ ᱵᱟᱦᱟ ᱵᱟᱸᱫᱽᱞᱟ᱾ ᱟᱫᱚ ᱯᱤᱞᱪᱩ ᱦᱚᱯᱚᱱ ᱠᱚ ᱚᱱᱠᱟ ᱨᱟᱴᱯᱟᱴ ᱦᱮᱥᱮᱡ ᱥᱮᱠᱮᱡ ᱠᱚ ᱠᱤᱥᱟᱹᱬ ᱮᱱᱠᱷᱟᱱ ᱢᱚᱬᱮ ᱵᱚᱭᱦᱟ ᱛᱮ ᱯᱤᱞᱪᱩ ᱦᱟᱲᱟᱢ ᱯᱤᱞᱪᱩ ᱵᱩᱰᱷᱤ ᱟᱹᱰᱤ ᱠᱤᱱ ᱥᱩᱠ ᱥᱩᱞᱩᱠ ᱱᱤᱨᱟᱹᱭ ᱨᱮᱠᱤᱱ ᱫᱚᱦᱚ ᱠᱮᱫ ᱠᱤᱱᱟ᱾ ᱦᱩᱰᱤᱧ ᱠᱩᱲᱤ ᱯᱩᱲᱜᱤ ᱦᱚᱸ ᱟᱹᱰᱤ ᱫᱩᱞᱟᱹᱲ ᱨᱮᱠᱚ ᱫᱚᱦᱚ ᱠᱮᱫᱮᱭᱟ᱾ ᱯᱩᱲᱜᱤ ᱦᱚᱸ ᱟᱹᱰᱤ ᱱᱟᱯᱟᱭ ᱠᱟᱭᱨᱟ ᱯᱩᱸᱜᱤ ᱠᱩᱲᱤᱭᱮᱱᱟᱭ᱾ ᱢᱚᱬᱮ ᱵᱚᱭᱦᱟ ᱛᱮ ᱫᱩᱞᱟᱹᱲᱤᱭᱟᱹ ᱢᱤᱥᱨᱟ ᱩᱢ ᱞᱟᱹᱜᱤᱫ ᱢᱟᱨᱟᱝ ᱵᱟᱸᱫᱮᱞᱟ ᱠᱚ ᱛᱮᱭᱟᱨ ᱟᱠᱟᱫᱮᱭᱟ᱾ ᱚᱱᱟ ᱢᱟᱨᱟᱝ ᱵᱟᱸᱫᱮᱞᱟ ᱨᱮ ᱱᱟᱱᱟ ᱦᱩᱱᱟᱹᱨ ᱫᱟᱜ ᱵᱟᱦᱟ ᱥᱟᱨ ᱮᱱᱟ᱾ ᱯᱚᱭᱨᱟᱱᱤ ᱩᱯᱮᱞ ᱵᱟᱦᱟ ᱵᱟᱸᱫᱽᱞᱟ ᱛᱟᱞᱟᱨᱮ ᱥᱚᱵᱷᱟᱭᱮᱱᱟ᱾ ᱚᱱᱟ ᱵᱟᱸᱫᱽᱞᱟ ᱟᱲᱮ ᱨᱮ ᱟᱹᱰᱤ ᱢᱚᱡᱽ ᱵᱟᱦᱟ ᱵᱟᱜᱟᱱ ᱚᱠᱟᱱ ᱦᱚᱸ ᱛᱮᱭᱟᱨ ᱟᱠᱟᱫᱮᱭᱟ ᱠᱚ᱾ ᱢᱤᱥᱨᱟᱛ ᱱᱚᱣᱟ ᱵᱟᱸᱫᱽᱞᱟ ᱨᱮᱠᱚ ᱩᱢ ᱯᱷᱟᱨᱪᱟ ᱠᱟᱛᱮ ᱚᱱᱟ ᱵᱟᱦᱟ ᱵᱟᱜᱟᱱ ᱨᱮ ᱰᱟᱸᱰᱟ ᱯᱟᱨᱚᱢ ᱵᱚᱦᱚᱜ ᱩᱵ ᱟᱲᱟᱜ ᱠᱟᱛᱮ ᱩᱵ ᱮ ᱛᱟᱥᱮ ᱨᱚᱦᱚᱲ ᱛᱟᱭᱟᱭ᱾ ᱛᱤᱠᱤᱱ ᱛᱟᱨᱟᱥᱤᱧ ᱚᱱᱟ ᱵᱟᱦᱟ ᱠᱚ ᱥᱟᱨ ᱠᱟᱛᱮ ᱜᱟᱯᱟᱛᱮ ᱠᱟᱛᱮ ᱜᱮ ᱯᱩᱲᱜᱤ ᱫᱤᱱ ᱪᱟᱞᱟᱜ ᱛᱟᱭᱟ᱾ ᱵᱟᱹᱨᱩ ᱥᱩᱱᱩᱢ ᱚᱡᱚᱜ ᱛᱮᱭ ᱪᱤᱠᱚᱨ ᱞᱮᱱᱛᱮ ᱵᱟᱹᱨᱩ ᱵᱟᱹᱲᱨᱤ ᱦᱚᱸᱠᱚ ᱢᱮᱛᱟ ᱠᱮᱭᱟ᱾